ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱟᱯᱮ ᱥᱟᱱᱟᱢ ᱠᱚ ᱤᱧᱟᱹᱜ ᱚᱱᱛᱚᱨ ᱛᱩᱞᱤ ᱠᱷᱚᱱ ᱦᱮᱰᱮᱡ ᱩᱰᱩᱠᱚᱜ ᱠᱟᱱ ᱱᱚᱣᱟ ᱥᱮᱛᱟᱜ ᱯᱚᱦᱚᱨ ᱚᱠᱛᱮ ᱨᱮ ᱟᱯᱮ ᱥᱟᱱᱟᱢ ᱠᱚ ᱢᱟᱱᱚᱛ ᱡᱚᱦᱟᱨ᱾ ᱢᱟᱱᱚᱛᱟᱱ ᱜᱚᱜᱚ ᱵᱟᱵᱟ ᱟᱨ ᱫᱩᱞᱟᱹᱲᱤᱭᱟᱹ ᱵᱚᱭᱦᱟ ᱢᱤᱥᱨᱟ ᱠᱚ, ᱵᱟᱰᱟᱭ ᱨᱮᱭᱟᱜ ᱟᱥᱚᱞ ᱠᱟᱛᱷᱟ ᱫᱚ ᱱᱚᱣᱟ ᱜᱮ ᱡᱮ ᱛᱮᱦᱮᱧ ᱟᱭᱢᱟ ᱞᱮᱠᱟᱱ ᱨᱩᱣᱟᱹ ᱦᱟᱹᱥᱩ, ᱫᱩᱠ ᱟᱨ ᱛᱟᱠᱞᱤᱯ ᱛᱮ ᱟᱵᱚ ᱵᱚᱱ ᱡᱟᱹᱵᱩᱱ ᱠᱚᱜ ᱠᱟᱱᱟ᱾ ᱛᱚ ᱵᱤᱥᱮᱥ ᱟᱯᱮ ᱠᱚ ᱞᱟᱹᱜᱤᱫ ᱵᱟᱰᱟᱭ ᱡᱚᱝ ᱨᱮᱭᱟᱜ ᱠᱟᱛᱷᱟ ᱫᱚ ᱱᱚᱣᱟ ᱠᱟᱱᱟ, ᱡᱮᱭᱥᱮ ᱯᱟᱹᱦᱤᱞ ᱨᱮᱵᱚᱱ ᱧᱮᱞ ᱠᱮᱭᱟ ᱠᱮᱱᱥᱟᱨ, ᱠᱮᱱᱥᱟᱨ ᱨᱮᱭᱟᱜ ᱫᱚᱠᱚ ᱢᱮᱱᱟ ᱟᱱᱥᱟᱨ ᱜᱮ ᱵᱟᱹᱱᱩᱜᱼᱟ᱾ ᱢᱮᱱᱠᱷᱟᱡ ᱪᱚᱴ ᱨᱮᱱ ᱩᱱᱤ ᱥᱤᱨᱡᱚᱱ ᱵᱟᱵᱟᱣᱟᱜ ᱫᱟᱭᱟᱛᱮ ᱢᱤᱫᱴᱮᱡ ᱚᱱᱠᱟᱱᱟᱜ ᱜᱚᱰ ᱜᱤᱯᱷᱴ ᱧᱟᱢ ᱟᱠᱟᱱᱟ ᱡᱮ ᱚᱱᱟ ᱠᱮᱱᱥᱟᱨ ᱨᱮᱭᱟᱜ ᱦᱚᱸ ᱟᱹᱰᱤ ᱟᱭᱢᱟ ᱟᱱᱥᱟᱨ ᱧᱟᱢ ᱟᱠᱟᱱᱟ᱾ ᱚᱱᱟ ᱤᱭᱟᱹᱛᱮ ᱚᱠᱟ ᱫᱚ ᱡᱟᱝᱞᱤ ᱡᱟᱹᱲᱤ ᱵᱩᱴᱤ ᱢᱟᱫᱽᱫᱷᱚᱢ ᱛᱮ ᱴᱨᱤᱴᱢᱮᱱᱴ ᱦᱩᱭᱩᱜ ᱠᱟᱱᱟ᱾ ᱟᱫᱚ ᱵᱤᱥᱮᱥ ᱦᱩᱭᱱᱟ ᱠᱮᱱᱥᱟᱨ, ᱫᱟᱢᱟ, ᱴᱤᱵᱤ, ᱥᱮ ᱞᱟᱛᱟᱨ ᱚᱠᱟ ᱫᱚᱵᱚᱱ ᱢᱮᱱ ᱠᱤ ᱦᱟᱹᱛᱤ ᱡᱟᱸᱜᱟ ᱠᱚ ᱢᱮᱛᱟᱜ ᱠᱟᱱ, ᱚᱠᱟ ᱫᱚ ᱯᱷᱟᱭᱞᱮᱨᱤᱭᱟ ᱠᱚ ᱢᱮᱛᱟᱜ ᱠᱟᱱ, ᱚᱱᱟ ᱞᱟᱹᱜᱤᱫ ᱦᱚᱸ ᱴᱨᱤᱴᱢᱮᱱᱴ ᱦᱩᱭᱩᱜ ᱠᱟᱱᱟ᱾ ᱟᱨ ᱣᱟᱜᱮᱨᱟ ᱣᱟᱜᱮᱨᱟ ᱟᱭᱢᱟ ᱨᱟᱱ ᱧᱟᱢᱚᱜᱚᱜᱼᱟ᱾ ᱟᱫᱚ ᱤᱧᱟᱹᱜ ᱥᱮᱱᱴᱟᱨ ᱨᱮᱭᱟᱜ ᱧᱩᱛᱩᱢ ᱫᱚ ᱠᱟᱱ ᱛᱤᱧᱟᱹ ᱢᱟᱨᱥᱤ ᱡᱟᱹᱲᱤ ᱵᱩᱴᱤ ᱥᱮᱱᱴᱟᱨ, ᱱᱚᱰᱮ ᱜᱩᱭᱦᱟᱹᱡᱩᱲᱤ ᱪᱚᱠ ᱨᱮ, ᱱᱚᱰᱮ ᱦᱚᱸᱧ ᱫᱩᱲᱩᱵᱚᱜ ᱠᱟᱱᱟ᱾ ᱟᱨ ᱤᱧᱟᱹᱜ ᱟᱥᱚᱞ ᱫᱩᱲᱩᱵᱚᱜ ᱴᱷᱟᱹᱭ ᱫᱚ ᱠᱟᱱᱟ ᱱᱚᱰᱮ ᱜᱩᱭᱦᱟᱹᱡᱩᱲᱤ ᱠᱷᱚᱡ ᱠᱟᱨᱤᱵᱟᱱ 10 ᱠᱤᱞᱳᱢᱤᱴᱟᱨ, ᱠᱟᱭᱨᱟᱵᱟᱱᱤ ᱪᱚᱠ ᱠᱷᱚᱡ ᱯᱩᱨᱟᱹᱵ ᱨᱮ, ᱚᱸᱰᱮ ᱯᱤᱞᱱᱤ ᱢᱟᱡᱽ ᱰᱤᱦᱟᱹ ᱠᱚ ᱢᱮᱛᱟᱜ ᱠᱟᱱᱟ᱾ ᱟᱨ ᱵᱤᱥᱮᱥ ᱵᱟᱹᱲᱛᱤ ᱵᱟᱰᱟᱭ ᱞᱟᱹᱜᱤᱫ ᱫᱚ ᱰᱤᱥᱠᱨᱤᱯᱥᱚᱱ ᱨᱮ ᱱᱚᱢᱵᱚᱨ ᱛᱟᱦᱮᱱᱟ ᱱᱟᱦᱟᱜ, ᱚᱱᱟ ᱨᱮ ᱥᱚᱢᱯᱚᱨᱠ ᱯᱮ᱾ ᱮᱱᱛᱮᱫ ᱮ ᱢᱮᱱᱮᱫ ᱠᱟᱱᱟ, ᱥᱤᱛᱩᱝ ᱛᱮ ᱵᱟᱦᱟ ᱥᱟᱲᱚᱜ ᱠᱷᱟᱡ ᱫᱟᱜ ᱨᱮᱭᱟᱜ ᱫᱚ ᱪᱮᱫ ᱡᱟᱹᱨᱩᱲ? ᱥᱤᱛᱩᱝ ᱛᱮ ᱵᱟᱦᱟ ᱥᱟᱲᱚᱜ ᱠᱷᱟᱡ ᱫᱟᱜ ᱨᱮᱭᱟᱜ ᱫᱚ ᱪᱮᱫ ᱡᱟᱹᱨᱩᱲ? ᱟᱨ ᱱᱚᱣᱟ ᱮᱰᱵᱷᱟᱨᱴᱟᱭᱤᱡᱽ ᱨᱮᱜᱮ ᱡᱚᱛᱚ ᱠᱟᱛᱷᱟᱧ ᱞᱟᱹᱭ ᱟᱯᱮ ᱠᱷᱟᱡ, ᱤᱧ ᱛᱩᱞᱩᱡ ᱧᱟᱯᱟᱢᱚᱜ ᱨᱮᱭᱟᱜ ᱫᱚ ᱪᱮᱫ ᱡᱟᱹᱨᱩᱲ? ᱧᱟᱯᱟᱢᱚᱜ ᱨᱮᱭᱟᱜ ᱫᱚ ᱪᱮᱫ ᱡᱟᱹᱨᱩᱲ? ᱢᱟ ᱟᱯᱮ ᱥᱟᱱᱟᱢ ᱠᱚ ᱡᱚᱦᱟᱨ᱾